ᱟᱨ ᱱᱚᱝᱠᱟᱱ ᱯᱮᱲᱟ ᱦᱚᱲ, ᱯᱮᱲᱟ ᱦᱚᱲ ᱫᱚᱠᱚ ᱵᱟᱝ ᱠᱟᱱᱟ, ᱫᱩᱥᱢᱚᱱ ᱠᱟᱱᱟ ᱠᱚ᱾ ᱡᱟᱦᱟᱸ ᱪᱮᱛᱟᱱ ᱨᱮ ᱧᱮᱞᱚᱜᱼᱟ, ᱚᱱᱟ ᱵᱷᱤᱛᱨᱤ ᱨᱮᱫᱚ ᱵᱟᱝ ᱛᱟᱦᱮᱱᱟ᱾ ᱵᱚᱭᱦᱟ, ᱛᱮᱦᱮᱧ ᱱᱚᱣᱟ ᱵᱷᱤᱰᱤᱭᱳ ᱨᱮ ᱱᱚᱝᱠᱟᱱ ᱱᱚᱝᱠᱟᱱ ᱠᱟᱛᱷᱟᱧ ᱞᱟᱹᱭ ᱟᱵᱚᱱᱟ, ᱟᱨ ᱱᱚᱣᱟ ᱡᱩᱫᱤᱢ ᱯᱷᱚᱞᱳ ᱠᱮᱫᱟ, ᱱᱚᱣᱟ ᱡᱩᱫᱤᱢ ᱨᱮᱵᱮᱫ ᱫᱚᱦᱚ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜ ᱛᱤᱧᱟᱹ, ᱞᱟᱭᱤᱯᱷ ᱨᱮ ᱟᱢ ᱥᱟᱞᱟᱜ ᱢᱚᱡᱟᱜ ᱜᱮ ᱦᱩᱭᱩᱜᱼᱟ, ᱛᱤᱥ ᱦᱚᱸ ᱫᱷᱳᱠᱟ ᱫᱚ ᱵᱟᱢ ᱡᱚᱢᱟ᱾ ᱴᱷᱤᱠ ᱜᱮᱭᱟ ᱵᱚᱭᱦᱟ, ᱚᱱᱟᱛᱮ ᱱᱚᱣᱟ ᱵᱷᱤᱰᱤᱭᱳ ᱵᱤᱱᱟᱹ ᱥᱠᱤᱯ ᱛᱮ ᱮᱠᱟᱞ ᱫᱷᱮᱭᱟᱱ ᱛᱮ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱢᱵᱚᱨ 1 ᱨᱮ ᱦᱩᱭᱩᱜ ᱠᱟᱱᱟ, ᱛᱤᱦᱤᱧᱟᱜ ᱰᱮᱴ ᱨᱮ ᱥᱟᱱᱟᱢ ᱠᱷᱚᱱ ᱠᱷᱟᱛᱟᱨᱱᱟᱠ ᱦᱚᱲ ᱩᱱᱠᱩ ᱫᱚᱠᱚ ᱵᱟᱝ ᱠᱟᱱᱟ ᱡᱟᱦᱟᱸᱭ ᱫᱚ ᱨᱟᱸᱜᱟᱣ ᱥᱟᱞᱟᱜ ᱠᱚ ᱜᱟᱞᱢᱟᱨᱟᱜ ᱠᱟᱱᱟ, ᱵᱚᱞᱠᱤ ᱩᱱᱠᱩ ᱠᱟᱱ ᱜᱮᱭᱟ ᱠᱚ ᱡᱟᱦᱟᱸᱭ ᱫᱚ ᱥᱟᱨᱟ ᱫᱤᱱ ᱦᱮᱲᱮᱢ ᱥᱤᱵᱤᱞ ᱠᱚ ᱜᱟᱞᱢᱟᱨᱟᱜ ᱠᱟᱱᱟ᱾ ᱟᱢ ᱫᱚ ᱟᱹᱰᱤ ᱵᱷᱟᱜᱮ ᱜᱮᱭᱟᱢ, ᱟᱢ ᱫᱚ ᱟᱹᱰᱤ ᱢᱚᱡᱽ ᱜᱮᱭᱟᱢ, ᱟᱢ ᱞᱮᱠᱟ ᱫᱚ ᱚᱠᱚᱭ ᱦᱚᱸ ᱵᱟᱹᱱᱩᱜ ᱠᱚᱣᱟ, ᱟᱢ ᱫᱚ ᱟᱹᱰᱤ ᱥᱟᱹᱦᱤ ᱜᱮᱭᱟᱢ ᱥᱟᱨᱟ ᱜᱷᱟᱹᱲᱤᱡ᱾ ᱵᱚᱭᱦᱟ, ᱱᱚᱝᱠᱟᱱ ᱦᱚᱲ ᱫᱚᱠᱚ ᱠᱷᱟᱛᱨᱟ ᱜᱮᱭᱟ, ᱟᱨ ᱱᱚᱝᱠᱟᱱ ᱦᱚᱲ ᱫᱚ ᱛᱤᱥ ᱦᱚᱸ ᱵᱟᱠᱚ ᱟᱯᱱᱟᱨᱚᱜᱼᱟ᱾ ᱱᱚᱝᱠᱟᱱ ᱦᱚᱲ ᱫᱚ ᱟᱢ ᱥᱟᱞᱟᱜ ᱦᱟᱢᱮᱥᱟ ᱮᱲᱮ ᱠᱚ ᱨᱚᱲᱟ, ᱟᱨ ᱵᱟᱹᱭ ᱵᱟᱹᱭ ᱛᱮ ᱟᱢᱟᱜ ᱵᱷᱚᱨᱚᱥᱟ ᱫᱚ ᱵᱟᱝ, ᱟᱢᱟᱜ ᱵᱤᱵᱮᱠ ᱠᱚ ᱪᱟᱵᱟᱭ ᱛᱟᱢᱟ᱾ ᱵᱚᱭᱦᱟ, ᱫᱤᱥᱟᱹ ᱫᱚᱦᱚ ᱠᱟᱢ, ᱥᱟᱱᱟᱢ ᱦᱮᱲᱮᱢ ᱦᱮᱲᱮᱢ ᱨᱚᱲ ᱥᱟᱹᱨᱤᱭᱟᱜ ᱫᱚ ᱵᱟᱝ ᱛᱟᱦᱮᱱᱟ᱾ ᱦᱮᱲᱮᱢ ᱦᱮᱲᱮᱢ ᱨᱚᱲ ᱦᱚᱲ ᱜᱮ ᱫᱩᱥᱢᱚᱱ ᱫᱚᱠᱚ ᱵᱮᱱᱟᱜ ᱠᱟᱱᱟ᱾ ᱤᱱᱟᱹ ᱛᱟᱭᱚᱢ ᱱᱚᱢᱵᱚᱨ 2 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱢᱤᱫ ᱵᱟᱨ ᱦᱚᱲ ᱱᱚᱝᱠᱟ ᱢᱮᱱᱟᱜ ᱠᱚᱣᱟ ᱡᱟᱦᱟᱸᱭ ᱫᱚ ᱮᱠᱮᱱ ᱯᱚᱭᱥᱟ ᱥᱟᱞᱟᱜ ᱢᱚᱛᱞᱚᱵ ᱠᱚ ᱫᱚᱦᱚᱭᱟ᱾ ᱛᱤᱱᱟᱹᱜ ᱫᱤᱱ ᱟᱢ ᱴᱷᱮᱱ ᱯᱚᱭᱥᱟ ᱛᱟᱦᱮᱱᱟ, ᱩᱱᱟᱹᱜ ᱫᱤᱱ ᱟᱢ ᱥᱟᱞᱟᱜ ᱜᱟᱛᱮᱜᱼᱟ, ᱩᱱᱟᱹᱜ ᱫᱤᱱ ᱟᱢ ᱥᱟᱞᱟᱜ ᱫᱩᱲᱩᱵ ᱯᱟᱱᱛᱮᱜᱼᱟ, ᱩᱱᱟᱹᱜ ᱫᱤᱱ ᱟᱢ ᱥᱟᱞᱟᱜ ᱮ ᱨᱚᱲ ᱞᱟᱸᱫᱟᱭᱟ᱾ ᱵᱚᱭᱦᱟ, ᱡᱟᱦᱟᱸ ᱛᱤᱥ ᱟᱢᱟᱜ ᱯᱚᱭᱥᱟ ᱪᱟᱵᱟᱜ ᱛᱟᱢᱟ, ᱩᱱ ᱦᱤᱞᱳᱜ ᱩᱱᱤ ᱦᱚᱲ ᱟᱢ ᱥᱟᱞᱟᱜ ᱜᱟᱛᱮᱜ ᱦᱚᱸᱭ ᱵᱟᱹᱜᱤᱭᱟ, ᱟᱢ ᱥᱟᱞᱟᱜ ᱫᱩᱲᱩᱵ ᱯᱟᱱᱛᱮ ᱦᱚᱸᱭ ᱵᱟᱹᱜᱤᱭᱟ᱾ ᱟᱨ 20 ᱠᱷᱚᱱ 35 ᱫᱚ ᱱᱚᱝᱠᱟᱱ ᱩᱢᱮᱨ ᱠᱟᱱ ᱛᱟᱵᱚᱱᱟ, ᱡᱟᱦᱟᱸ ᱫᱚ ᱥᱟᱱᱟᱢ ᱦᱚᱲ ᱜᱮ ᱵᱷᱟᱜᱽᱫᱚᱲ ᱨᱮᱵᱚᱱ ᱛᱟᱦᱮᱱ ᱠᱟᱱᱟ, ᱦᱮᱸ ᱥᱮ ᱵᱟᱝ? ᱚᱠᱚᱭ ᱫᱚ ᱯᱚᱭᱥᱟ ᱠᱟᱢᱟᱣ ᱞᱟᱹᱜᱤᱫ, ᱚᱠᱚᱭ ᱫᱚ ᱱᱚᱠᱨᱤ ᱧᱟᱢ ᱞᱟᱹᱜᱤᱫ, ᱟᱨ ᱚᱠᱚᱭ ᱫᱚ ᱵᱟᱹᱦᱩ ᱧᱟᱢ ᱞᱟᱹᱜᱤᱫ, ᱦᱮᱸ ᱥᱮ ᱵᱟᱝ? ᱥᱟᱱᱟᱢ ᱦᱚᱲ ᱜᱮ ᱵᱷᱟᱜᱽᱫᱚᱲ ᱨᱮᱵᱚᱱ ᱛᱟᱦᱮᱱ ᱠᱟᱱᱟ᱾ ᱟᱨ ᱱᱚᱣᱟ ᱩᱢᱮᱨ ᱨᱮᱜᱮ ᱥᱟᱱᱟᱢ ᱠᱷᱚᱱ ᱡᱟᱹᱥᱛᱤ ᱫᱷᱳᱠᱟ ᱫᱚ ᱧᱟᱢᱚᱜᱼᱟ᱾ ᱵᱚᱭᱦᱟ, ᱚᱱᱟᱛᱤᱧ ᱢᱮᱱᱟ, ᱱᱚᱣᱟ ᱥᱚᱝᱥᱟᱨ ᱨᱮ ᱟᱢ ᱴᱷᱮᱱ ᱛᱤᱱᱟᱹᱜ ᱫᱤᱱ ᱯᱚᱭᱥᱟ ᱴᱟᱠᱟ ᱛᱟᱦᱮᱱᱟ, ᱩᱱᱟᱹᱜ ᱫᱤᱱ ᱦᱚᱲ ᱠᱚ ᱡᱚᱦᱟᱨ ᱟᱢᱟ, ᱩᱱᱟᱹᱜ ᱫᱤᱱ ᱟᱢ ᱠᱚ ᱤᱡᱽᱡᱚᱛ ᱢᱮᱭᱟ, ᱩᱱᱟᱹᱜ ᱫᱤᱱ ᱟᱢ ᱠᱚ ᱢᱟᱱᱟᱣ ᱢᱮᱭᱟ᱾ ᱵᱚᱭᱦᱟ, ᱯᱚᱭᱥᱟ ᱴᱟᱠᱟ ᱪᱟᱵᱟ ᱞᱮᱱ ᱛᱟᱢ ᱠᱷᱟᱱ ᱪᱤᱞᱤ ᱦᱚᱸ ᱵᱟᱠᱚ ᱤᱡᱽᱡᱚᱛ ᱢᱮᱭᱟ, ᱪᱤᱞᱤ ᱦᱚᱸ ᱫᱩᱲᱩᱵ ᱛᱤᱸᱜᱩ ᱵᱟᱠᱚ ᱢᱮᱛᱟᱢᱟ᱾ ᱵᱚᱭᱦᱟ, ᱚᱱᱟᱛᱤᱧ ᱢᱮᱱᱟ, ᱡᱟᱦᱟᱸᱭᱟᱜ ᱥᱟᱹᱜᱟᱹᱭ ᱯᱚᱭᱥᱟ ᱥᱟᱞᱟᱜ ᱢᱮᱱᱟᱜ ᱛᱟᱭᱟ, ᱵᱚᱭᱦᱟ, ᱛᱚᱵᱮ ᱠᱷᱟᱱ ᱯᱟᱹᱛᱭᱟᱹᱜ ᱢᱮ, ᱩᱱᱤ ᱦᱚᱲ ᱫᱚ ᱟᱢ ᱥᱟᱞᱟᱜ ᱫᱚ ᱥᱟᱹᱜᱟᱹᱭ ᱫᱚ ᱵᱟᱹᱱᱩᱜ ᱛᱟᱭᱟ᱾ ᱟᱨ ᱱᱚᱝᱠᱟᱱ ᱦᱚᱲ ᱜᱮ ᱛᱟᱞᱟ ᱦᱚᱨ ᱠᱷᱚᱱ ᱠᱚ ᱫᱟᱹᱲ ᱵᱟᱹᱜᱤᱭᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱯᱚᱭᱥᱟ ᱧᱮᱞ ᱠᱟᱛᱮ ᱫᱚ ᱥᱟᱹᱜᱟᱹᱭ ᱫᱚ ᱟᱞᱚᱢ ᱵᱮᱱᱟᱣᱟ, ᱵᱚᱞᱠᱤ ᱵᱷᱚᱨᱚᱥᱟ ᱧᱮᱞ ᱠᱟᱛᱮ ᱥᱟᱹᱜᱟᱹᱭ ᱵᱮᱱᱟᱣ ᱢᱮ, ᱪᱮᱫᱟᱜ ᱥᱮ ᱛᱮ ᱯᱚᱭᱥᱟ ᱴᱟᱠᱟ ᱫᱚ ᱪᱟᱵᱟ ᱫᱟᱲᱮᱭᱟᱜᱼᱟ, ᱢᱮᱱᱠᱷᱟᱱ ᱵᱷᱚᱨᱚᱥᱟ ᱫᱚ ᱛᱤᱥ ᱦᱚᱸ ᱵᱟᱝ ᱪᱟᱵᱟᱜᱼᱟ᱾ ᱤᱱᱟᱹ ᱛᱟᱭᱚᱢ ᱱᱚᱢᱵᱚᱨ 3 ᱨᱮ ᱦᱩᱭᱩᱜ ᱠᱟᱱᱟ, ᱟᱢᱨᱮᱱ ᱯᱮᱭᱟ ᱜᱟᱛᱮ ᱟᱢ ᱥᱟᱨᱟ ᱫᱤᱱ ᱣᱟᱦ ᱣᱟᱦ ᱠᱚ ᱢᱮᱛᱟᱢ ᱠᱟᱱᱟ, ᱦᱮᱸ ᱥᱮ ᱵᱟᱝ? ᱟᱢ ᱫᱚ ᱟᱹᱰᱤ ᱢᱚᱡᱽ ᱜᱮᱭᱟᱢ, ᱟᱢ ᱫᱚ ᱟᱹᱰᱤ ᱵᱷᱟᱜᱮ ᱜᱮᱭᱟᱢ, ᱟᱢ ᱫᱚ ᱟᱹᱰᱤ ᱢᱚᱡᱽ ᱮᱢ ᱠᱟᱹᱢᱤ ᱫᱟᱲᱮᱭᱟᱜ ᱠᱟᱱᱟ, ᱢᱟᱱᱮ ᱥᱟᱨᱟ ᱫᱤᱱ ᱟᱢ ᱦᱮᱸ ᱨᱮ ᱦᱮᱸ ᱠᱚ ᱢᱤᱞᱟᱹᱣ ᱛᱟᱢ ᱠᱟᱱᱟ᱾ ᱵᱚᱭᱦᱟ, ᱛᱚᱵᱮ ᱠᱷᱟᱱ ᱯᱟᱹᱛᱭᱟᱹᱜ ᱢᱮ, ᱩᱱᱠᱩ ᱟᱢᱨᱮᱱ ᱜᱟᱛᱮ ᱫᱚᱠᱚ ᱵᱟᱝ ᱠᱟᱱᱟ, ᱟᱢᱨᱮᱱ ᱫᱩᱥᱢᱟᱱ ᱠᱟᱱᱟ ᱠᱚ᱾ ᱟᱨ ᱩᱱᱠᱩ ᱛᱤᱥ ᱦᱚᱸ ᱵᱟᱠᱚ ᱠᱷᱚᱡᱚᱜ ᱠᱟᱱᱟ ᱡᱮ ᱱᱚᱣᱟ ᱥᱚᱝᱥᱟᱨ ᱨᱮ ᱟᱢ ᱞᱟᱦᱟ ᱥᱮᱫ ᱮᱢ ᱪᱟᱞᱟᱜ᱾ ᱵᱚᱭᱦᱟ, ᱩᱱᱠᱩ ᱠᱚ ᱠᱷᱚᱡᱚᱜ ᱠᱟᱱᱟ ᱛᱤᱥ ᱟᱢ ᱥᱚᱰᱚᱜ ᱨᱮᱢ ᱧᱩᱨᱦᱟᱹᱜᱼᱟ᱾ ᱵᱚᱭᱦᱟ, ᱡᱟᱦᱟᱸᱭ ᱥᱟᱹᱨᱤᱭᱟᱜ ᱵᱟᱭ ᱨᱚᱲᱟ, ᱩᱱᱤ ᱫᱚ ᱦᱟᱢᱮᱥᱟ ᱟᱢ ᱠᱷᱤᱞᱟᱯ ᱨᱮᱜᱮᱭ ᱛᱟᱦᱮᱱᱟ᱾ ᱤᱱᱟᱹ ᱛᱟᱭᱚᱢ ᱱᱚᱢᱵᱚᱨ 4 ᱨᱮ ᱦᱩᱭᱩᱜ ᱠᱟᱱᱟ ᱩᱱᱠᱩ ᱯᱮᱲᱟ ᱦᱚᱲ ᱡᱟᱦᱟᱸᱭ ᱫᱚ ᱟᱢᱟᱜ ᱠᱟᱹᱢᱤ ᱧᱮᱞᱛᱮ ᱟᱹᱰᱤ ᱡᱚᱞᱚᱱ ᱠᱚ ᱵᱩᱡᱷᱟᱹᱣ ᱮᱫᱟ, ᱟᱢᱟᱜ ᱛᱟᱨᱟᱠᱠᱤ ᱧᱮᱞᱛᱮ ᱟᱹᱰᱤ ᱟᱹᱲᱤᱥ ᱠᱚ ᱵᱩᱡᱷᱟᱹᱣ ᱮᱫᱟ᱾ ᱵᱚᱭᱦᱟ, ᱱᱚᱣᱟ ᱠᱟᱹᱦᱱᱤ ᱫᱚ ᱥᱟᱱᱟᱢ ᱦᱚᱲᱟᱜ ᱜᱷᱟᱨᱚᱸᱡᱽ ᱨᱮ ᱦᱩᱭᱩᱜ ᱠᱟᱱᱟ᱾ ᱟᱢ ᱟᱭᱯᱷᱳᱱ ᱮᱢ ᱦᱟᱛᱟᱣ ᱞᱮᱠᱷᱟᱱ ᱩᱱᱠᱩ ᱯᱮᱲᱟ ᱦᱚᱲ ᱪᱮᱫ ᱠᱚ ᱢᱮᱱᱟ? ᱞᱳᱱ ᱛᱮ ᱯᱟᱥᱮᱡ ᱦᱟᱛᱟᱣ ᱠᱟᱜᱼᱟ᱾ ᱟᱢ ᱜᱟᱹᱰᱤᱢ ᱦᱟᱛᱟᱣ ᱞᱮᱠᱷᱟᱱ ᱩᱱᱠᱩ ᱯᱮᱲᱟ ᱦᱚᱲ ᱪᱮᱫ ᱠᱚ ᱢᱮᱱᱟ? ᱚᱠᱚᱭᱟᱜ ᱪᱚ ᱵᱷᱟᱲᱟ ᱠᱟᱛᱮ ᱟᱹᱜᱩ ᱠᱟᱜᱼᱟ᱾ ᱢᱚᱡᱽ ᱢᱟᱪᱷᱟ ᱠᱤᱪᱨᱤᱡ ᱮᱢ ᱦᱚᱨᱚᱜ ᱞᱮᱠᱷᱟᱱ ᱪᱮᱫ ᱠᱚ ᱢᱮᱱᱟ? ᱚᱠᱚᱭ ᱪᱚᱭ ᱠᱚᱭ ᱟᱹᱜᱩ ᱠᱟᱜ ᱠᱚᱣᱟ, ᱦᱮᱸ ᱥᱮ ᱵᱟᱝ? ᱵᱚᱭᱦᱟ, ᱯᱨᱚᱵᱞᱮᱢ ᱟᱢ ᱨᱮᱫᱚ ᱵᱟᱹᱱᱩᱜᱼᱟ, ᱩᱱᱠᱩᱣᱟᱜ ᱦᱩᱫᱤᱥ ᱨᱮ ᱢᱮᱱᱟᱜᱼᱟ᱾ ᱵᱚᱭᱦᱟ, ᱱᱚᱣᱟ ᱥᱚᱝᱥᱟᱨ ᱨᱮ ᱢᱤᱫ ᱵᱟᱨ ᱦᱚᱲ ᱱᱚᱝᱠᱟ ᱢᱮᱱᱟᱜ ᱠᱚᱣᱟ ᱡᱟᱦᱟᱸ ᱫᱚ ᱮᱴᱟᱜ ᱦᱚᱲᱟᱜ ᱠᱷᱩᱥᱤ ᱟᱨ ᱨᱟᱹᱥᱠᱟᱹ ᱧᱮᱞᱛᱮ ᱟᱹᱰᱤ ᱟᱹᱲᱤᱥ ᱠᱚ ᱵᱩᱡᱷᱟᱹᱣᱟ, ᱟᱹᱰᱤ ᱟᱹᱲᱤᱥ ᱠᱚ ᱵᱩᱡᱷᱟᱹᱣᱟ᱾ ᱱᱩᱱᱟᱹᱜ ᱟᱹᱲᱤᱥ ᱠᱚ ᱵᱩᱡᱷᱟᱹᱣᱟ ᱡᱮ ᱟᱢᱟᱜ ᱚᱲᱟᱜ ᱨᱮᱭᱟᱜ ᱵᱤᱡᱽᱞᱤ ᱵᱤᱞ ᱫᱚ ᱯᱟᱥᱮᱡ ᱩᱱᱤ ᱧᱩᱛᱩᱢ ᱨᱮᱜᱮ ᱦᱮᱡ ᱟᱠᱟᱱᱟ, ᱩᱱᱟᱹᱜ ᱟᱹᱲᱤᱥ ᱠᱚ ᱵᱩᱡᱷᱟᱹᱣᱟ᱾ ᱵᱚᱭᱦᱟ, ᱚᱱᱟᱛᱤᱧ ᱢᱮᱱᱟ, ᱥᱟᱱᱟᱢ ᱦᱚᱲᱟᱜ ᱢᱩᱞᱩᱡ ᱞᱟᱸᱫᱟ ᱥᱟᱹᱨᱤᱭᱟᱜ ᱫᱚ ᱟᱞᱚᱢ ᱢᱚᱱᱮᱭᱟ᱾ ᱵᱚᱭᱦᱟ, ᱡᱟᱦᱟᱸ ᱪᱮᱛᱟᱱ ᱨᱮ ᱧᱮᱞᱚᱜᱼᱟ, ᱚᱱᱟ ᱵᱷᱤᱛᱨᱤ ᱨᱮᱫᱚ ᱵᱟᱝ ᱛᱟᱦᱮᱱᱟ᱾ ᱟᱨ ᱱᱚᱝᱠᱟᱱ ᱯᱮᱲᱟ ᱦᱚᱲ, ᱯᱮᱲᱟ ᱦᱚᱲ ᱫᱚᱠᱚ ᱵᱟᱝ ᱠᱟᱱᱟ, ᱫᱩᱥᱢᱟᱱ ᱠᱟᱱᱟ ᱠᱚ᱾ ᱪᱮᱛᱟᱱ ᱨᱮ ᱟᱢ ᱥᱟᱞᱟᱜ ᱢᱚᱡᱽ ᱢᱚᱡᱽ ᱠᱚ ᱜᱟᱞᱢᱟᱨᱟᱜᱼᱟ, ᱦᱮᱲᱮᱢ ᱦᱮᱲᱮᱢ ᱠᱚ ᱨᱚᱲᱟ, ᱟᱨ ᱵᱷᱤᱛᱨᱤ ᱨᱮ ᱢᱚᱱᱮ ᱢᱚᱱᱮ ᱛᱮᱠᱚ ᱦᱩᱫᱤᱥᱟ ᱡᱮ ᱱᱩᱭ ᱦᱚᱲ ᱛᱤᱥᱮ ᱧᱩᱨᱩᱜᱼᱟ ᱥᱚᱰᱚᱜ ᱨᱮ, ᱟᱹᱰᱤ ᱟᱸᱴᱤᱧ ᱠᱩᱥᱤ ᱠᱚᱜᱼᱟ᱾ ᱤᱱᱟᱹ ᱛᱟᱭᱚᱢ ᱱᱚᱢᱵᱚᱨ 5 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱥᱟᱞᱟᱜ ᱜᱟᱛᱮᱜ ᱢᱮ, ᱢᱮᱱᱠᱷᱟᱱ ᱵᱚᱭᱦᱟ, ᱟᱹᱰᱤ ᱦᱩᱫᱤᱥ ᱠᱟᱛᱮ᱾ ᱪᱮᱫᱟᱜ ᱥᱮ ᱛᱮ ᱢᱩᱨᱠᱷ ᱫᱩᱥᱢᱟᱱ ᱴᱷᱮᱱ ᱠᱷᱚᱱ ᱵᱟᱧᱪᱟᱜ ᱫᱚ ᱟᱞᱜᱟ ᱜᱮᱭᱟ, ᱢᱮᱱᱠᱷᱟᱱ ᱪᱟᱞᱟᱠ ᱜᱟᱫᱟᱨ ᱫᱩᱥᱢᱟᱱ ᱴᱷᱮᱱ ᱠᱷᱚᱱ ᱵᱟᱧᱪᱟᱜ ᱫᱚ ᱟᱹᱰᱤ ᱢᱩᱥᱠᱤᱞ ᱜᱮᱭᱟ᱾ ᱟᱨ ᱱᱚᱝᱠᱟᱱ ᱦᱚᱲ ᱟᱢ ᱥᱟᱶ ᱨᱮ ᱛᱟᱦᱮᱱ ᱛᱩᱞᱩᱡ ᱮ ᱜᱟᱫᱟᱨᱮᱭᱟ, ᱟᱢᱮ ᱞᱟᱡᱟ ᱯᱟᱲᱟ ᱢᱮᱭᱟ᱾ ᱵᱚᱭᱦᱟ, ᱚᱱᱟᱛᱤᱧ ᱢᱮᱱᱟ, ᱡᱟᱦᱟᱸᱭᱟᱜ ᱵᱩᱫᱽᱫᱷᱤ ᱟᱢ ᱞᱟᱹᱜᱤᱫ ᱣᱟᱯᱷᱟᱫᱟᱨ ᱵᱟᱹᱱᱩᱜᱼᱟ ᱵᱚᱭᱦᱟ, ᱛᱚᱵᱮ ᱠᱷᱟᱱ ᱟᱢ ᱞᱟᱹᱜᱤᱫ ᱫᱚ ᱠᱷᱟᱛᱨᱟ ᱜᱮᱭᱟ᱾ ᱵᱚᱭᱦᱟ, ᱫᱤᱥᱟᱹ ᱫᱚᱦᱚ ᱠᱟᱢ, ᱞᱚᱭᱟᱞᱤᱴᱤ ᱱᱚᱞᱮᱡᱽ ᱠᱷᱚᱱ ᱟᱹᱰᱤ ᱫᱟᱢ ᱜᱮᱭᱟ᱾ ᱟᱹᱠᱟᱞ ᱛᱮ ᱥᱟᱢᱨᱟᱡᱽᱭᱚ ᱵᱮᱱᱟᱜ ᱠᱟᱱᱟ ᱟᱨ ᱣᱟᱯᱷᱟᱫᱟᱨᱤ ᱛᱮ ᱴᱤᱠᱟᱹᱜ ᱠᱟᱱᱟ᱾ ᱤᱱᱟᱹ ᱛᱟᱭᱚᱢ ᱱᱚᱢᱵᱚᱨ 6 ᱨᱮ ᱦᱩᱭᱩᱜ ᱠᱟᱱᱟ, ᱡᱟᱦᱟᱸᱭ ᱦᱚᱲ ᱟᱢ ᱵᱟᱨ ᱵᱟᱨᱮ ᱢᱮᱛᱟᱢ ᱠᱟᱱᱟ, "ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ, ᱤᱧ ᱪᱮᱛᱟᱱ ᱨᱮ ᱵᱷᱚᱨᱥᱟ ᱫᱚᱦᱚᱭ ᱢᱮ" ᱵᱚᱭᱦᱟ, ᱛᱚᱵᱮ ᱠᱷᱟᱱ ᱱᱚᱝᱠᱟᱱ ᱦᱚᱲ ᱫᱚᱠᱚ ᱠᱷᱟᱛᱨᱟ ᱜᱮᱭᱟ᱾ ᱡᱟᱦᱟᱸᱭ ᱦᱚᱲ ᱟᱢ ᱵᱟᱨ ᱵᱟᱨᱮ ᱢᱮᱛᱟᱢ ᱠᱟᱱᱟ, "ᱤᱧ ᱪᱮᱛᱟᱱ ᱨᱮ ᱵᱷᱚᱨᱥᱟ ᱫᱚᱦᱚᱭ ᱢᱮ, ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ" ᱵᱚᱭᱦᱟ, ᱱᱚᱝᱠᱟᱱ ᱦᱚᱲ ᱜᱮ ᱮᱠ ᱱᱚᱢᱵᱚᱨ ᱵᱟᱭᱢᱟᱱ ᱠᱚ ᱩᱰᱩᱠᱚᱜᱼᱟ᱾ ᱪᱮᱫᱟᱜ ᱥᱮ ᱛᱮ ᱡᱟᱦᱟᱸᱭᱟᱜ ᱜᱩᱱ ᱢᱚᱡᱽ ᱜᱮᱛᱟᱭᱟ, ᱩᱱᱤ ᱦᱚᱲ ᱫᱚ ᱛᱤᱥ ᱦᱚᱸ ᱵᱟᱭ ᱢᱮᱱᱟ ᱡᱮ, "ᱤᱧ ᱪᱮᱛᱟᱱ ᱨᱮ ᱵᱷᱚᱨᱥᱟ ᱫᱚᱦᱚᱭ ᱢᱮ, ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ᱾" ᱵᱚᱭᱦᱟ, ᱩᱱᱤᱭᱟᱜ ᱠᱟᱹᱢᱤ ᱜᱮᱭ ᱞᱟᱹᱭᱟ ᱡᱮ ᱱᱩᱭ ᱦᱚᱲ ᱫᱚᱭ ᱚᱠᱟ ᱞᱮᱠᱟᱱ ᱦᱚᱲ ᱠᱟᱱᱟ᱾ ᱵᱚᱭᱦᱟ, ᱫᱤᱣᱦᱟᱹ ᱛᱤᱥ ᱦᱚᱸ ᱵᱟᱭ ᱢᱮᱱ ᱠᱟᱜᱼᱟ ᱡᱮ ᱤᱧ ᱠᱷᱟᱹᱛᱤᱨ ᱛᱮ ᱚᱲᱟᱜ ᱤᱧ ᱢᱟᱨᱥᱟᱞ ᱠᱟᱜᱼᱟ᱾ ᱴᱷᱤᱠ ᱚᱱᱠᱟ ᱜᱮ ᱵᱚᱭᱦᱟ, ᱱᱚᱣᱟ ᱥᱚᱝᱥᱟᱨ ᱨᱮ ᱢᱚᱡᱽ ᱦᱚᱲ ᱛᱤᱥ ᱦᱚᱸ ᱵᱟᱠᱚ ᱢᱮᱱᱟ ᱡᱮ ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱵᱟᱨ ᱵᱟᱨ ᱫᱚ ᱟᱢ ᱛᱤᱥ ᱦᱚᱸ ᱵᱟᱭ ᱢᱮᱛᱟᱢᱟ᱾ ᱟᱨ ᱡᱟᱦᱟᱸᱭᱮ ᱵᱟᱹᱲᱤᱡ ᱜᱮᱭᱟ ᱵᱚᱭᱦᱟ, ᱩᱱᱤ ᱦᱚᱲ ᱵᱟᱨ ᱵᱟᱨᱮ ᱢᱮᱛᱟᱢᱟ ᱡᱮ ᱤᱧ ᱪᱮᱛᱟᱱ ᱨᱮ ᱵᱷᱚᱨᱥᱟ ᱫᱚᱦᱚᱭ ᱢᱮ, ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱵᱚᱭᱦᱟ, ᱱᱚᱝᱠᱟᱱ ᱦᱚᱲ ᱫᱚᱠᱚ ᱠᱷᱟᱛᱨᱟ ᱜᱮᱭᱟ᱾ ᱤᱱᱟᱹ ᱛᱟᱭᱚᱢ ᱱᱚᱢᱵᱚᱨ 7 ᱨᱮ ᱦᱩᱭᱩᱜ ᱠᱟᱱᱟ, ᱛᱤᱦᱤᱧᱟᱜ ᱰᱮᱴ ᱨᱮ ᱥᱟᱱᱟᱢ ᱦᱚᱲ ᱜᱮ ᱠᱚᱱᱴᱮᱱᱴ ᱠᱨᱤᱭᱮᱴᱟᱨ ᱠᱚ ᱵᱮᱱᱟᱣ ᱠᱟᱱᱟ, ᱦᱮᱸ ᱥᱮ ᱵᱟᱝ? ᱮᱴᱟᱜ ᱦᱚᱲᱟᱜ ᱨᱟᱡᱽ ᱠᱚ ᱠᱷᱩᱞᱟᱹᱣ ᱮᱫᱟ ᱡᱮ ᱯᱷᱟᱞᱱᱟ ᱦᱚᱲ ᱫᱚᱭ ᱱᱚᱝᱠᱟᱱ ᱜᱮᱭᱟ, ᱦᱟᱝᱠᱟᱱ ᱜᱮᱭᱟ, ᱦᱮᱸ ᱥᱮ ᱵᱟᱝ? ᱮᱴᱟᱜ ᱦᱚᱲᱟᱜ ᱨᱟᱡᱽ ᱠᱚ ᱠᱷᱩᱞᱟᱹᱣ ᱮᱫᱟ᱾ ᱪᱮᱫ ᱞᱟᱹᱜᱤᱫ? ᱵᱷᱤᱭᱩᱡᱽ ᱧᱟᱢ ᱞᱟᱹᱜᱤᱫ᱾ ᱵᱚᱭᱦᱟ, ᱟᱫᱚ ᱤᱧ ᱢᱮᱱᱟ ᱡᱮ ᱱᱚᱣᱟ ᱥᱚᱝᱥᱟᱨ ᱨᱮ ᱡᱟᱦᱟᱸᱭ ᱦᱚᱲ ᱮᱴᱟᱜ ᱦᱚᱲᱟᱜ ᱨᱟᱡᱽ ᱵᱟᱭ ᱪᱷᱩᱯᱟᱣ ᱫᱚᱦᱚ ᱫᱟᱲᱮᱭᱟᱜ ᱠᱟᱱᱟ, ᱥᱮ ᱟᱭᱟᱜ ᱢᱚᱪᱟ ᱵᱟᱭ ᱞᱟᱜᱟᱢ ᱫᱟᱲᱮᱭᱟᱜ ᱠᱟᱱᱟ, ᱟᱭᱟᱜ ᱢᱚᱪᱟ ᱵᱟᱭ ᱠᱚᱱᱴᱨᱳᱞ ᱫᱟᱲᱮᱭᱟᱜ ᱠᱟᱱᱟ, ᱵᱚᱭᱦᱟ, ᱛᱚᱵᱮ ᱠᱷᱟᱱ ᱚᱱᱠᱟᱱ ᱦᱚᱲ ᱪᱮᱛᱟᱱ ᱨᱮᱫᱚ ᱵᱤᱥᱣᱟᱥ ᱫᱚ ᱟᱹᱰᱤ ᱢᱟᱨᱟᱝ ᱢᱩᱨᱠᱷᱛᱟ ᱠᱟᱱᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢᱟᱜ ᱫᱟᱢᱟᱱᱟᱜ ᱠᱟᱛᱷᱟ ᱫᱚ ᱩᱱᱤ ᱦᱚᱲ ᱜᱮ ᱞᱟᱹᱭᱟᱭ ᱢᱮ, ᱡᱟᱦᱟᱸᱭ ᱫᱚ ᱟᱢ ᱟᱯᱱᱟᱨ ᱦᱚᱲ ᱞᱮᱠᱟᱢ ᱟᱹᱭᱠᱟᱹᱣ ᱮᱫᱮ ᱠᱟᱱᱟ᱾ ᱴᱷᱤᱠ ᱜᱮᱭᱟ, ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾